ᱫᱚᱞᱢᱟ ᱵᱩᱨᱩ ᱨᱮ ᱪᱮᱴᱨᱟᱭᱮ ᱜᱟᱨᱡᱟᱜ ᱠᱟᱱᱟᱭ᱾ ᱚᱱᱟ ᱞᱟᱹᱜᱤᱫ ᱛᱮ ᱥᱮᱸᱫᱽᱨᱟ ᱯᱚᱨᱚᱵᱽ ᱠᱚ ᱤᱫᱤ ᱛᱮ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱠᱤᱪᱷᱩ ᱫᱤᱱ ᱞᱟᱦᱟᱨᱮ ᱴᱨᱮᱯ ᱠᱮᱢᱮᱨᱟ ᱛᱮ ᱪᱮᱴᱨᱟᱦᱟᱜ ᱪᱤᱛᱟᱹᱨ ᱫᱚ ᱠᱮᱫ ᱟᱠᱟᱱᱟ, ᱡᱟᱦᱟᱸ ᱨᱮ ᱩᱱᱤ ᱫᱚ ᱱᱤᱨᱡᱟᱞᱟ ᱵᱩᱨᱩ ᱨᱮ ᱫᱟᱬᱟ ᱵᱟᱲᱟᱭ ᱠᱟᱱᱟᱭ᱾ ᱦᱟᱹᱛᱤ ᱠᱚ ᱞᱟᱹᱜᱤᱫ ᱛᱮ ᱫᱚᱞᱢᱟ ᱵᱩᱨᱩ ᱫᱚ ᱯᱨᱚᱥᱤᱫᱷ ᱟᱠᱟᱱᱟ, ᱢᱮᱱᱠᱷᱟᱱ ᱱᱤᱭᱟᱹ ᱵᱟᱨᱥᱤᱧ ᱫᱚ ᱪᱮᱴᱨᱟᱦᱟᱜ ᱜᱟᱨᱡᱟᱣ ᱛᱮ ᱵᱟᱜᱟᱦᱤ ᱠᱟᱱᱟ᱾ ᱥᱚᱢᱨᱟᱴ ᱧᱩᱛᱩᱢᱟᱱᱤᱡ ᱱᱩᱭ ᱪᱮᱴᱨᱟ ᱫᱚ 31 ᱰᱤᱥᱮᱢᱵᱚᱨ ᱦᱤᱞᱳᱜ ᱠᱷᱚᱱ ᱫᱚᱞᱢᱟ ᱵᱩᱨᱩ ᱨᱮ ᱫᱟᱬᱟ ᱵᱟᱲᱟᱭ ᱠᱟᱱᱟᱭ ᱟᱨ ᱞᱮᱛᱟᱲ ᱜᱮ ᱥᱮᱸᱫᱽᱨᱟ ᱵᱟᱲᱟᱭᱮᱫ ᱠᱚᱣᱟᱭ᱾ ᱠᱤᱪᱷᱩ ᱫᱤᱱ ᱞᱟᱦᱟ ᱜᱮ ᱴᱨᱮᱯ ᱠᱮᱢᱮᱨᱟ ᱛᱮ ᱩᱱᱤᱭᱟᱜ ᱪᱤᱛᱟᱹᱨ ᱫᱚ ᱠᱮᱫ ᱟᱠᱟᱱᱟ, ᱡᱟᱦᱟᱸ ᱨᱮ ᱩᱱᱤ ᱫᱚ ᱱᱤᱨᱡᱟᱞᱟ ᱜᱮ ᱵᱩᱨᱩ ᱨᱮ ᱫᱟᱬᱟ ᱵᱟᱲᱟᱭ ᱠᱟᱱᱟᱭ᱾ ᱪᱮᱴᱨᱟ ᱫᱚ ᱫᱚᱞᱢᱟ ᱵᱩᱨᱩ ᱜᱮ ᱟᱡᱟᱜ ᱛᱟᱦᱮᱱ ᱚᱲᱟᱜ ᱮ ᱵᱮᱱᱟᱣ ᱠᱮᱜᱼᱟᱭ ᱟᱨ ᱫᱤᱱᱟᱹᱢ ᱜᱮ ᱵᱩᱨᱩ ᱨᱤᱱ ᱡᱟᱱᱣᱟᱨ ᱠᱚᱭ ᱥᱮᱸᱫᱽᱨᱟᱭᱮᱫ ᱠᱚᱣᱟ᱾ ᱢᱟᱹᱭ ᱨᱮ ᱦᱩᱭᱩᱜ ᱞᱟᱹᱜᱤᱫ ᱥᱮᱸᱫᱽᱨᱟ ᱯᱟᱨᱟᱵᱽ ᱠᱚ ᱤᱫᱤ ᱛᱮ ᱵᱚᱱ ᱵᱤᱵᱷᱟᱜᱽ ᱫᱚ ᱟᱹᱰᱤ ᱪᱤᱱᱛᱟᱹ ᱨᱮ ᱢᱮᱱᱟᱜ ᱠᱚᱣᱟ, ᱪᱮᱫᱟᱜ ᱥᱮ ᱱᱚᱣᱟ ᱚᱠᱛᱚ ᱟᱹᱫᱤᱵᱟᱹᱥᱤ ᱥᱚᱢᱩᱫᱟᱭ ᱨᱤᱱ ᱦᱚᱲ ᱫᱚ ᱥᱮᱸᱫᱽᱨᱟ ᱞᱟᱹᱜᱤᱫ ᱫᱚᱞᱢᱟ ᱵᱩᱨᱩ ᱠᱚ ᱵᱚᱞᱚᱱᱟ᱾ ᱪᱮᱴᱨᱟᱭ ᱛᱟᱦᱮᱱ ᱠᱷᱟᱱ ᱩᱱᱠᱩ ᱞᱟᱹᱜᱤᱫ ᱫᱚ ᱟᱹᱰᱤ ᱠᱷᱟᱛᱨᱟ ᱦᱩᱭ ᱫᱟᱲᱮᱭᱟᱜᱼᱟ᱾ ᱵᱚᱱ ᱵᱤᱵᱷᱟᱜᱽ ᱞᱟᱹᱜᱤᱫ ᱫᱚ ᱪᱮᱴᱨᱟ ᱵᱟᱧᱪᱟᱣ ᱟᱨ ᱟᱹᱫᱤᱵᱟᱹᱥᱤ ᱥᱚᱢᱩᱫᱟᱭ ᱠᱚ ᱥᱩᱨᱚᱠᱪᱷᱤᱛ ᱫᱚᱦᱚ ᱨᱮᱱᱟᱜ ᱫᱚ ᱟᱹᱰᱤ ᱢᱟᱨᱟᱝ ᱪᱩᱱᱚᱛᱤ ᱠᱟᱱ ᱛᱟᱠᱚᱣᱟ᱾ ᱥᱮᱸᱫᱽᱨᱟ ᱯᱟᱨᱟᱵᱽ ᱚᱠᱛᱚ ᱪᱮᱴᱨᱟ ᱟᱨ ᱥᱤᱠᱟᱹᱨᱤᱭᱟᱹ ᱠᱚ ᱟᱞᱚ ᱠᱚ ᱧᱟᱯᱟᱢ ᱢᱟ, ᱚᱱᱟ ᱞᱟᱹᱜᱤᱫ ᱛᱮ ᱯᱨᱚᱥᱟᱥᱚᱱ ᱫᱚ ᱟᱹᱰᱤ ᱥᱚᱛᱚᱨᱠ ᱨᱮ ᱢᱮᱱᱟᱜ ᱠᱚᱣᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾